ᱛᱚ ᱯᱷᱨᱮᱱᱰᱥ, ᱛᱤᱦᱤᱧ ᱫᱚ ᱢᱤᱫᱴᱮᱱ ᱱᱟᱣᱟ ᱜᱮ ᱵᱷᱤᱰᱤᱭᱳ ᱦᱮᱡ ᱠᱟᱱᱟ᱾ ᱟᱹᱰᱤ ᱡᱷᱟᱢᱡᱷᱟᱢᱟᱴ ᱥᱮᱞᱮᱫ ᱱᱚᱣᱟ ᱵᱷᱤᱰᱤᱭᱳ ᱠᱚ ᱵᱮᱱᱟᱣ ᱠᱟᱫᱟ ᱟᱨ ᱱᱚᱣᱟ ᱫᱚ ᱥᱚᱦᱨᱟᱭ ᱥᱮᱨᱮᱧ ᱠᱟᱱᱟ ᱱᱚᱣᱟ ᱵᱷᱤᱰᱤᱭᱳ ᱫᱚ᱾ ᱟᱨ ᱱᱚᱣᱟ ᱵᱷᱤᱰᱤᱭᱳ ᱨᱮᱵᱚᱱ ᱧᱮᱞ ᱠᱤᱱᱟ ᱚᱠᱚᱭᱴᱟᱜ ᱦᱤᱨᱳ ᱢᱮᱱᱟᱭᱟ ᱟᱨ ᱚᱠᱚᱭᱴᱟᱜ ᱦᱤᱨᱳᱭᱤᱱ ᱢᱮᱱᱟᱜ ᱠᱤᱱᱟ ᱥᱮ ᱚᱠᱚᱭᱴᱟᱜ ᱠᱤᱱ ᱥᱮᱨᱮᱧ ᱠᱟᱫᱟ᱾ ᱛᱚ ᱯᱷᱨᱮᱱᱰ, ᱟᱯᱮ ᱥᱟᱱᱟᱢ ᱠᱚ ᱡᱚᱦᱟᱨ ᱟᱨ ᱟᱯᱮᱭᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱵᱷᱤᱰᱤᱭᱳ ᱨᱮ᱾ ᱛᱚᱵᱮ ᱫᱮᱞᱟ ᱚᱱᱟ ᱵᱷᱤᱰᱤᱭᱳ ᱛᱷᱚᱲᱟ ᱜᱟᱱ ᱵᱚᱱ ᱧᱮᱞ ᱠᱟᱜ ᱞᱮᱜᱮ᱾ ᱡᱩᱦᱟ ᱪᱟᱯᱩ ᱠᱟᱛᱮ ᱵᱟᱹᱵᱩᱢ ᱫᱩᱲᱩᱵ ᱮᱱᱟ ᱨᱮ, ᱡᱩᱦᱟ ᱪᱟᱯᱩ ᱠᱟᱛᱮ ᱵᱟᱹᱵᱩᱢ ᱫᱩᱲᱩᱵ ᱮᱱᱟ ᱨᱮ, ᱦᱟᱹᱱᱤ ᱛᱩᱨᱟ ᱛᱤᱨᱢᱩᱴᱤ ᱴᱤᱨᱟᱹᱢ ᱪᱮᱬᱮ ᱩᱰᱟᱹᱣ ᱮᱱᱟ ᱨᱮ, ᱩᱰᱟᱹᱣ ᱮᱱᱟ ᱨᱮ, ᱦᱟᱹᱱᱤ ᱛᱩᱨᱟ ᱛᱤᱨᱢᱩᱴᱤ ᱴᱤᱨᱟᱹᱢ ᱪᱮᱬᱮ ᱩᱰᱟᱹᱣ ᱮᱱᱟ ᱨᱮ᱾ ᱛᱚᱵᱮ ᱤᱧ ᱨᱮᱱ ᱤᱭᱩᱴᱩᱵᱽ ᱜᱟᱛᱮ ᱠᱚ, ᱱᱚᱜᱼᱚᱭ ᱱᱚᱣᱟ ᱵᱷᱤᱰᱤᱭᱳ ᱵᱚᱱ ᱧᱮᱞ ᱠᱮᱫ, ᱟᱹᱰᱤ ᱢᱚᱡᱽ ᱵᱷᱤᱰᱤᱭᱳ᱾ ᱛᱚᱵᱮ ᱦᱤᱨᱳ ᱞᱮᱠᱟ ᱫᱚᱠᱤᱱ ᱠᱟᱹᱢᱤ ᱠᱟᱫᱟ ᱱᱟᱦᱟᱜ ᱯᱚᱝᱠᱚᱡᱽ ᱢᱩᱨᱢᱩ ᱟᱨ ᱨᱚᱵᱤ, ᱟᱨ ᱦᱤᱨᱳᱭᱤᱱ ᱞᱮᱠᱟ ᱫᱚ ᱱᱟᱦᱟᱜ ᱢᱮᱱᱟᱭᱟ ᱡᱩᱦᱤ ᱡᱮᱱᱤᱥ, ᱟᱨ ᱥᱤᱝᱜᱟᱨ ᱞᱮᱠᱟ ᱫᱚ ᱢᱮᱱᱟᱭᱟ ᱨᱟᱡᱩ ᱥᱚᱨᱮᱱ᱾ ᱟᱨ ᱱᱚᱣᱟ ᱥᱮᱨᱮᱧ ᱚᱠᱚᱭ ᱫᱚ ᱚᱞ ᱠᱟᱫᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱫᱟᱭᱟᱵᱚᱛᱤ ᱦᱮᱢᱵᱨᱚᱢ᱾ ᱟᱫᱚ ᱯᱷᱨᱮᱱᱰᱥ, ᱱᱚᱣᱟ ᱥᱮᱨᱮᱧ ᱫᱚ ᱱᱟᱦᱟᱜ ᱠᱚ ᱨᱤᱞᱤᱡᱟ ᱥᱟᱱᱛᱷᱟᱞ ᱟᱹᱨᱥᱤ ᱤᱭᱩᱴᱩᱵᱽ ᱪᱮᱱᱮᱞ ᱨᱮ᱾ ᱟᱫᱚ ᱚᱱᱟ ᱞᱟᱛᱟᱨ ᱨᱮ ᱰᱤᱥᱠᱨᱤᱯᱥᱚᱱ ᱨᱮ ᱱᱟᱦᱟᱜ ᱚᱸᱰᱮᱱᱟᱜ ᱞᱤᱝᱠ ᱤᱧ ᱮᱢ ᱠᱟᱫᱟ, ᱚᱸᱰᱮ ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ᱾ ᱛᱚ ᱯᱷᱨᱮᱱᱰᱥ, ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ, ᱟᱨ ᱤᱧᱟᱹᱜ ᱪᱮᱱᱮᱞ ᱨᱮᱦᱚᱸ ᱯᱮ ᱱᱟᱣᱟ ᱜᱮ ᱠᱷᱟᱡ ᱱᱟᱦᱟᱜ ᱱᱚᱣᱟ ᱪᱮᱱᱮᱞ ᱦᱚᱸᱯᱮ ᱥᱟᱵᱥᱠᱨᱟᱭᱤᱵ ᱠᱟᱜᱼᱟ᱾